ᱥᱟᱱᱟᱢ ᱠᱚᱜᱮ ᱡᱚᱦᱟᱨ, ᱟᱹᱰᱤ ᱟᱹᱰᱤ ᱥᱟᱹᱜᱩᱱ ᱫᱟᱨᱟᱢ᱾ ᱟᱵᱚ ᱱᱟᱥᱛᱟ ᱠᱤᱪᱷᱩ ᱵᱮᱱᱟᱣ ᱦᱩᱭ ᱞᱮᱱᱟ ᱛᱮᱦᱮᱧᱟᱜ ᱱᱟᱥᱛᱟ ᱨᱮ, ᱯᱤᱴᱷᱟᱹ ᱞᱮᱠᱟᱱᱟᱜ ᱡᱤᱱᱤᱥ᱾ ᱵᱚᱭᱫᱷᱚᱱᱟᱜ ᱛᱷᱟᱢᱵᱽᱱᱮᱞ ᱯᱮ ᱧᱮᱞ ᱠᱟᱛᱮ ᱯᱮ ᱴᱷᱤᱠᱟᱹ ᱟᱠᱟᱫ ᱡᱮ ᱪᱷᱚᱨ ᱯᱤᱴᱷᱟᱹ ᱠᱟᱱᱟ ᱯᱟᱞᱮ᱾ ᱪᱷᱚᱨ ᱯᱤᱴᱷᱟᱹ ᱫᱚ ᱵᱟᱝ ᱠᱟᱱᱟ ᱱᱚᱣᱟ ᱫᱚ, ᱱᱚᱣᱟ ᱫᱚ ᱟᱯᱯᱟᱢ ᱠᱚ ᱞᱟᱹᱭᱟ᱾ ᱟᱯᱯᱟᱢ ᱱᱚᱣᱟ ᱫᱚ ᱥᱩᱡᱤ ᱛᱮᱠᱚ ᱛᱮᱭᱟᱨᱟ᱾ ᱟᱨ ᱪᱮᱫ ᱞᱮᱠᱟ ᱱᱚᱣᱟ ᱠᱚ ᱵᱮᱱᱟᱣᱟ, ᱮᱱᱠᱷᱟᱱ ᱚᱱᱟ ᱨᱮᱥᱤᱯᱤ ᱜᱮ ᱱᱟᱦᱟᱜ ᱤᱧ ᱵᱮᱱᱟᱣ ᱠᱮᱫᱼᱟ᱾ ᱛᱚ ᱮᱱᱠᱷᱟᱱ ᱤᱧ ᱢᱚᱱᱮ ᱠᱮᱫᱼᱟ ᱡᱮ ᱵᱟᱝ, ᱪᱮᱫᱟᱜ ᱟᱯᱮ ᱦᱚᱸ ᱱᱚᱣᱟ ᱡᱩᱫᱤ ᱯᱮ ᱵᱮᱱᱟᱣ ᱨᱮᱱᱟᱜ ᱤᱪᱪᱷᱟᱹ ᱛᱟᱦᱮᱱ ᱛᱟᱯᱮᱭᱟ, ᱮᱱᱠᱷᱟᱱ ᱟᱯᱮ ᱦᱚᱸᱯᱮ ᱪᱮᱫᱟ᱾ ᱠᱷᱟᱱ ᱚᱱᱟ ᱞᱟᱹᱜᱤᱫ ᱤᱧ ᱚᱱᱟ ᱵᱮᱱᱟᱣ ᱥᱚᱢᱚᱭ ᱵᱷᱤᱰᱤᱭᱳ ᱛᱚᱨᱟ ᱟᱠᱟᱫᱼᱟ, ᱟᱨ ᱟᱯᱮ ᱠᱚ ᱞᱟᱹᱜᱤᱫ ᱛᱮ ᱱᱟᱜ ᱤᱧ ᱞᱟᱹᱭ ᱤᱫᱤᱭᱟᱯᱮᱭᱟ ᱡᱮ ᱪᱮᱫ ᱞᱮᱠᱟ ᱱᱚᱣᱟ ᱠᱚ ᱵᱮᱱᱟᱣᱟ᱾ ᱡᱟᱦᱟᱸ ᱛᱤᱥ ᱟᱯᱮ ᱡᱩᱫᱤ ᱵᱮᱱᱟᱣ ᱥᱟᱱᱟ ᱯᱮᱭᱟ, ᱮᱱᱠᱷᱟᱱ ᱵᱮᱱᱟᱣ ᱠᱟᱛᱮ ᱯᱮ ᱡᱚᱢ ᱵᱤᱰᱟᱹᱣᱟ ᱡᱮ ᱪᱮᱫ ᱞᱮᱠᱟ ᱱᱚᱣᱟ ᱵᱩᱡᱷᱟᱹᱜᱼᱟ᱾ ᱮᱱᱠᱷᱟᱱ ᱪᱚᱞᱚ ᱛᱟᱦᱚᱞᱮ, ᱟᱨ ᱵᱮᱥᱤ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱧᱮᱞ ᱞᱮᱜᱮ᱾ ᱤᱱᱟᱹ ᱯᱚᱨᱮ ᱧᱮᱞ ᱠᱟᱛᱮ ᱟᱯᱮ ᱡᱩᱫᱤ ᱵᱮᱱᱟᱣ ᱥᱟᱱᱟ ᱯᱮᱭᱟ, ᱵᱮᱱᱟᱣ ᱫᱟᱲᱮᱭᱟᱜᱼᱟ ᱯᱮ᱾ ᱟᱨ ᱟᱹᱰᱤ ᱛᱟᱜᱽᱲᱟ ᱵᱮᱱᱟᱣ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱟᱹᱰᱤ ᱛᱟᱜᱽᱲᱟ, ᱮᱠᱫᱚᱢ ᱟᱹᱰᱤ ᱛᱟᱜᱽᱲᱟ, ᱮᱠᱫᱚᱢ ᱥᱚᱯᱷᱴ ᱥᱚᱯᱷᱴ ᱢᱩᱞᱟᱭᱚᱢ ᱫᱷᱟᱨᱟ ᱵᱮᱱᱟᱣ ᱟᱠᱟᱱᱟ᱾ ᱱᱚᱜᱼᱚᱭ ᱧᱮᱞᱚᱜ ᱠᱟᱱᱟ ᱯᱟᱞᱮ ᱩᱱᱟᱹᱜ ᱛᱟᱜᱽᱲᱟ ᱯᱟᱪᱷᱮ ᱵᱟᱭ ᱧᱮᱞᱚᱜ ᱠᱟᱱᱟ ᱱᱚᱰᱮ ᱫᱚ ᱱᱟᱦᱟᱜ᱾ ᱮᱱᱠᱷᱟᱱ ᱵᱮᱱᱟᱣ ᱥᱚᱢᱚᱭ ᱤᱧ ᱫᱮᱠᱷᱟᱣ ᱟᱯᱮ ᱱᱟᱦᱟᱜ ᱴᱷᱤᱠ ᱢᱚᱛᱚ ᱱᱟᱦᱟᱜ, ᱩᱱ ᱥᱚᱢᱚᱭ ᱯᱮ ᱧᱮᱞ ᱧᱟᱢᱟ ᱱᱟᱦᱟᱜ ᱛᱟᱜᱽᱲᱟ ᱫᱷᱟᱨᱟ᱾ ᱮᱱᱠᱷᱟᱱ ᱟᱨ ᱱᱚᱣᱟ ᱥᱟᱞᱟᱜ ᱛᱮ ᱪᱟᱴᱱᱤ ᱠᱚ ᱵᱮᱱᱟᱣ ᱦᱩᱭᱩᱜᱼᱟ, ᱪᱟᱴᱱᱤ ᱠᱚᱯᱮ ᱵᱮᱱᱟᱣ ᱫᱟᱲᱮᱭᱟᱜᱼᱟ᱾ ᱟᱨ ᱟᱯᱮ ᱦᱚᱸ ᱵᱮᱱᱟᱣ ᱠᱟᱛᱮ ᱡᱚᱢ ᱵᱤᱰᱟᱹᱣ ᱯᱮ ᱱᱟᱦᱟᱜ ᱪᱮᱫ ᱞᱮᱠᱟ ᱴᱮᱥᱴᱤ ᱵᱩᱡᱷᱟᱹᱜ ᱠᱟᱱᱟ, ᱟᱨ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱡᱩᱫᱤ ᱪᱮᱱᱮᱞ ᱨᱮ ᱱᱟᱣᱟ ᱜᱮ ᱢᱮᱱᱟᱜ ᱯᱮᱭᱟ, ᱮᱱᱠᱷᱟᱱ ᱪᱮᱱᱮᱞ ᱥᱟᱵᱥᱠᱨᱟᱭᱤᱵ ᱟᱞᱚ ᱵᱚᱱ ᱦᱤᱲᱤᱧ ᱢᱟ, ᱥᱟᱶᱛᱮ ᱵᱮᱞ ᱟᱭᱠᱚᱱ ᱠᱚ ᱯᱨᱮᱥ ᱛᱚᱨᱟ ᱠᱟᱜ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜᱼᱟ, ᱵᱷᱤᱰᱤᱭᱳ ᱞᱟᱭᱤᱠ ᱠᱟᱜ ᱛᱟᱵᱚᱱ ᱯᱮ, ᱟᱨ ᱥᱮᱭᱟᱨ ᱦᱚᱸ ᱥᱮᱭᱟᱨ ᱠᱟᱜ ᱛᱟᱵᱚᱱ ᱯᱮ᱾ ᱮᱱᱠᱷᱟᱱ ᱡᱟᱦᱟᱸᱭ ᱠᱚ ᱡᱩᱫᱤ ᱱᱚᱣᱟ ᱵᱮᱱᱟᱣ ᱥᱟᱱᱟ ᱠᱚᱣᱟ, ᱛᱚ ᱥᱮᱭᱟᱨ ᱟᱠᱚ ᱯᱮ᱾ ᱡᱟᱦᱟᱸᱭ ᱠᱚ ᱡᱩᱫᱤ ᱵᱮᱱᱟᱣ ᱥᱟᱱᱟ ᱠᱚᱣᱟ, ᱱᱚᱣᱟ ᱧᱮᱞ ᱠᱟᱛᱮ ᱠᱚ ᱪᱮᱫᱟ, ᱵᱮᱱᱟᱣ ᱟᱠᱚ ᱟᱨ ᱡᱚᱢ ᱵᱤᱰᱟᱹᱣ ᱯᱮ᱾ ᱵᱮᱥᱤ ᱥᱚᱢᱚᱭ ᱵᱟᱭ ᱞᱟᱜᱟᱜᱼᱟ, ᱟᱹᱰᱤ ᱠᱚᱢ ᱥᱚᱢᱚᱭ ᱨᱮ ᱱᱚᱣᱟ ᱫᱚ ᱵᱮᱱᱟᱜᱼᱟ, ᱟᱨ ᱵᱮᱥᱤ ᱠᱷᱚᱨᱪᱟ ᱦᱚᱸ ᱵᱟᱹᱪᱩᱜ ᱟᱱᱟ ᱵᱮᱱᱟᱣ ᱨᱮ᱾ ᱪᱚᱞᱚ ᱛᱟᱦᱚᱞᱮ ᱵᱷᱤᱰᱤᱭᱳ ᱵᱚᱱ ᱮᱛᱚᱦᱚᱵ ᱞᱮᱜᱮ᱾ ᱞᱟᱦᱟ ᱛᱮᱫᱚ ᱪᱟᱴᱱᱤ ᱛᱮᱭᱟᱨ ᱞᱟᱹᱜᱤᱫ ᱛᱮ ᱠᱤᱪᱷᱩ ᱵᱟᱫᱟᱢ ᱱᱚᱰᱮ ᱦᱟᱛᱟᱣ ᱦᱩᱭ ᱠᱟᱱᱟ, ᱪᱟᱱᱟ ᱢᱮᱱᱟᱜᱼᱟ, ᱯᱮᱸᱭᱟᱡᱽ, ᱢᱟᱹᱨᱤᱪ, ᱟᱨ ᱱᱚᱣᱟ ᱫᱚ ᱵᱮᱨᱮᱞ ᱜᱮᱭᱟ, ᱮᱱᱠᱷᱟᱱ ᱠᱟᱹᱴᱤᱡ ᱛᱩᱞᱩᱡ ᱱᱚᱣᱟ ᱟᱛᱟ ᱧᱚᱜ ᱦᱩᱭᱩᱜᱼᱟ, ᱦᱟᱞᱠᱟ ᱦᱟᱞᱠᱟ, ᱵᱮᱥᱤ ᱫᱚ ᱱᱟᱦᱟᱜ ᱵᱟᱝᱟ, ᱦᱟᱞᱠᱟ ᱦᱟᱞᱠᱟ ᱟᱛᱟ ᱠᱟᱛᱮ ᱤᱱᱟᱹ ᱯᱚᱨᱮ ᱚᱱᱟ ᱜᱨᱟᱭᱤᱱᱰ ᱛᱮ ᱜᱨᱟᱭᱤᱱᱰ ᱦᱩᱭᱩᱜᱼᱟ᱾ ᱟᱨ ᱡᱩᱫᱤ ᱜᱨᱟᱭᱤᱱᱰ ᱠᱚ ᱡᱩᱫᱤ ᱵᱟᱝ ᱛᱟᱦᱮᱱᱟ, ᱮᱱᱠᱷᱟᱱ ᱫᱚ ᱱᱚᱣᱟ ᱤᱭᱟᱹ ᱨᱮᱦᱚᱸ ᱜᱟᱱᱚᱜ ᱜᱮᱭᱟ, ᱡᱟᱦᱟᱸ ᱟᱵᱚ ᱜᱩᱲᱜᱩᱲᱤᱡ ᱫᱷᱤᱨᱤ᱾ ᱟᱨ ᱵᱟᱨᱭᱟ ᱯᱮᱭᱟ ᱞᱟᱹᱥᱩᱱ ᱨᱮ ᱢᱮᱥᱟ ᱦᱩᱭᱩᱜᱼᱟ ᱟᱨ ᱢᱟᱹᱨᱤᱪ ᱠᱟᱹᱴᱤᱡ ᱢᱮᱥᱟ ᱦᱩᱭᱩᱜᱼᱟ᱾ ᱮᱱᱠᱷᱟᱱ ᱱᱚᱣᱟ ᱜᱨᱟᱭᱤᱱᱰ ᱤᱧᱟᱹᱜ ᱢᱮᱱᱟᱜᱼᱟ ᱚᱲᱟᱜ ᱨᱮ, ᱚᱱᱟ ᱪᱤᱠᱟᱹ ᱜᱨᱟᱭᱤᱱᱰ ᱛᱤᱧ ᱜᱨᱟᱭᱤᱱᱰ ᱮᱜᱼᱟ᱾ ᱯᱷᱟᱭᱱᱟᱞᱤ ᱱᱚᱜᱼᱚᱭ ᱨᱮᱰᱤ ᱜᱚᱫ ᱟᱠᱟᱱᱟ ᱪᱟᱴᱱᱤ᱾ ᱚᱸᱰᱮ ᱠᱟᱹᱴᱤᱡ ᱱᱤᱢᱵᱩ ᱨᱚᱰᱚᱡᱟᱜ ᱦᱩᱭᱩᱜᱼᱟ ᱟᱨ ᱠᱟᱹᱴᱤᱡ ᱱᱟᱢᱟᱠ, ᱢᱟᱱᱮ ᱵᱩᱞᱩᱝ ᱦᱚᱸ ᱮᱢᱟᱜ ᱦᱩᱭᱩᱜᱼᱟ, ᱡᱟᱦᱟᱸ ᱛᱤᱱᱟᱹᱜ ᱵᱩᱞᱩᱝ ᱫᱚᱨᱠᱟᱨ᱾ ᱱᱤᱛᱚᱜ ᱫᱚ ᱠᱟᱹᱴᱤᱡ ᱛᱟᱲᱠᱟ ᱞᱟᱜᱟᱣ ᱦᱩᱭᱩᱜᱼᱟ, ᱛᱚᱵᱮᱭᱮᱱᱟ ᱚᱱᱟ ᱨᱮᱱᱟᱜ ᱴᱮᱥᱴ, ᱡᱟᱦᱟᱸ ᱪᱟᱴᱱᱤ ᱨᱮᱱᱟᱜ ᱮᱠᱪᱩᱭᱟᱞ ᱴᱮᱥᱴ ᱦᱤᱡᱩᱜᱼᱟ᱾ ᱚᱱᱟ ᱫᱚ ᱛᱩᱲᱤ ᱨᱮᱱᱟᱜ ᱤᱥᱛᱮᱢᱟᱞ ᱦᱩᱭᱩᱜᱼᱟ ᱟᱨ ᱠᱟᱹᱨᱤᱭᱟᱹ ᱥᱟᱠᱟᱢ ᱡᱩᱫᱤ ᱛᱟᱦᱮᱱ ᱠᱷᱟᱱ, ᱚᱱᱟᱛᱮ ᱛᱟᱲᱠᱟ ᱞᱟᱜᱟᱣ ᱦᱩᱭᱩᱜᱼᱟ᱾ ᱮᱱᱠᱷᱟᱱ ᱛᱟᱲᱠᱟ ᱞᱟᱜᱟᱣ ᱞᱮᱠᱷᱟᱱ ᱫᱚ ᱟᱵᱚᱣᱟᱜ ᱱᱚᱣᱟ ᱪᱟᱴᱱᱤ ᱡᱟᱦᱟᱸ ᱢᱮᱱᱟᱜᱼᱟ, ᱱᱚᱣᱟ ᱫᱚ ᱯᱟᱨᱯᱷᱮᱠᱴᱞᱤ ᱯᱩᱨᱤ ᱛᱟᱨᱟ ᱮᱱᱠᱷᱟᱱ ᱫᱚ ᱨᱮᱰᱤ ᱜᱚᱫᱚᱜᱼᱟ᱾ ᱮᱱᱠᱷᱟᱱ ᱯᱷᱟᱭᱱᱟᱞᱤ ᱱᱤᱛᱚᱜ ᱪᱟᱴᱱᱤ ᱫᱚ ᱨᱮᱰᱤ ᱟᱠᱟᱱᱟ᱾ ᱟᱨ ᱱᱤᱛᱚᱜ ᱫᱚ ᱥᱩᱡᱤ ᱨᱮᱱᱟᱜ ᱡᱟᱦᱟᱸ ᱞᱮᱣᱦᱟ, ᱢᱟᱱᱮ ᱡᱟᱦᱟᱸ ᱯᱤᱴᱷᱟᱹ ᱞᱮᱠᱟᱱᱟᱜ ᱵᱚᱱ ᱵᱮᱱᱟᱣᱟ, ᱚᱱᱟ ᱨᱮᱱᱟᱜ ᱵᱮᱴᱟᱨ ᱛᱮᱭᱟᱨ ᱦᱩᱭᱩᱜᱼᱟ᱾ ᱚᱱᱟ ᱞᱟᱹᱜᱤᱫ ᱛᱮᱫᱚ ᱜᱨᱟᱭᱤᱱᱰ ᱨᱮᱱᱟᱜ ᱱᱚᱰᱮ ᱤᱭᱩᱡᱽ ᱦᱩᱭᱩᱜ ᱠᱟᱱᱟ ᱱᱟᱦᱟᱜ᱾ ᱚᱱᱟ ᱨᱮ ᱠᱟᱹᱴᱤᱡ ᱵᱩᱞᱩᱝ ᱮᱢ ᱦᱩᱭᱩᱜᱼᱟ᱾ ᱟᱯᱮ ᱡᱩᱫᱤ ᱦᱮᱲᱮᱢ ᱡᱚᱢ ᱥᱟᱱᱟ ᱯᱮ ᱠᱷᱟᱱ ᱫᱚ ᱦᱟᱞᱠᱟ ᱦᱟᱞᱠᱟ ᱪᱤᱱᱤ ᱦᱚᱸᱯᱮ ᱞᱟᱜᱟᱣ ᱫᱟᱲᱮᱭᱟᱜᱼᱟ᱾ ᱟᱨ ᱫᱟᱹᱦᱤ ᱠᱚ ᱡᱩᱫᱤ ᱛᱟᱦᱮᱱ ᱠᱷᱟᱱ ᱫᱚ ᱫᱟᱹᱦᱤ ᱦᱚᱸᱯᱮ ᱞᱟᱜᱟᱣ ᱫᱟᱲᱮᱭᱟᱜᱼᱟ᱾ ᱛᱚ ᱤᱧ ᱫᱚ ᱱᱟᱦᱟᱜ ᱚᱱᱠᱟ ᱦᱮᱲᱮᱢᱟᱜ ᱫᱚ ᱱᱟᱦᱟᱜ ᱵᱟᱹᱧ ᱵᱮᱱᱟᱣ ᱞᱟᱹᱜᱤᱫᱼᱟ, ᱚᱱᱟ ᱪᱤᱠᱟᱹ ᱮᱠᱷᱮᱱ ᱵᱩᱞᱩᱝ ᱥᱩᱢᱩᱝ ᱜᱤᱧ ᱞᱟᱜᱟᱣ ᱮᱱᱟ᱾ ᱟᱨ ᱜᱨᱟᱭᱤᱱᱰ ᱛᱮ ᱱᱚᱣᱟ ᱢᱤᱠᱥᱟᱨ ᱜᱨᱟᱭᱤᱱᱰ ᱠᱟᱛᱮᱫ ᱱᱚᱣᱟ ᱨᱮᱱᱟᱜ ᱡᱟᱦᱟᱸ ᱜᱷᱳᱞ ᱱᱟᱦᱟᱜ ᱱᱚᱣᱟ ᱨᱮᱰᱤ ᱠᱟᱱᱟ ᱱᱤᱛᱚᱜ ᱫᱚ᱾ ᱟᱨ ᱱᱚᱣᱟ ᱨᱮ ᱦᱟᱞᱠᱟ ᱟᱵᱚ ᱯᱷᱨᱩᱴ ᱥᱚᱞᱴ, ᱢᱮᱱᱫᱚ ᱱᱟᱦᱟᱜ ᱡᱟᱦᱟᱸ ᱤᱱᱳ ᱠᱚ ᱞᱟᱹᱭᱟ, ᱚᱱᱟ ᱠᱟᱹᱴᱤᱡ ᱞᱟᱜᱟᱣ ᱦᱩᱭᱩᱜᱼᱟ᱾ ᱟᱨ ᱚᱱᱟ ᱤᱱᱳ ᱞᱟᱜᱟᱣ ᱠᱟᱛᱮᱫ ᱵᱮᱥ ᱴᱷᱤᱠ ᱚᱱᱟ ᱯᱮᱥᱴ ᱢᱤᱠᱥ ᱦᱩᱭᱩᱜᱼᱟ᱾ ᱟᱨ ᱢᱤᱠᱥ ᱠᱟᱛᱮᱫ ᱦᱟᱞᱠᱟ ᱦᱟᱞᱠᱟ ᱚᱸᱰᱮ ᱱᱚᱣᱟ ᱡᱮᱢᱚᱱ ᱵᱮᱞᱩᱱ ᱞᱮᱠᱟ ᱚᱰᱚᱠᱚᱜᱼᱟ ᱱᱟᱦᱟᱜ, ᱡᱟᱦᱟᱸ ᱮᱭᱟᱨ ᱵᱟᱵᱚᱞ ᱵᱚᱱ ᱞᱟᱹᱭᱟ᱾ ᱚᱱᱟ ᱮᱭᱟᱨ ᱵᱟᱵᱚᱞ ᱡᱩᱫᱤ ᱧᱮᱞᱚᱜ ᱠᱟᱱᱟ, ᱮᱱᱠᱷᱟᱱ ᱫᱚ ᱴᱷᱤᱠᱟᱹᱭ ᱯᱮ ᱡᱮ ᱵᱟᱝᱟ, ᱱᱤᱛᱚᱜ ᱫᱚ ᱟᱹᱰᱤ ᱛᱟᱜᱽᱲᱟ ᱱᱚᱣᱟ ᱨᱮᱱᱟᱜ ᱡᱟᱦᱟᱸ ᱯᱤᱴᱷᱟᱹ ᱱᱟᱦᱟᱜ ᱵᱮᱱᱟᱜᱼᱟ, ᱥᱯᱚᱧᱡᱤ ᱟᱨ ᱢᱩᱞᱟᱭᱟᱢ ᱵᱷᱩᱜᱟᱹᱜ ᱵᱷᱩᱜᱟᱹᱜ ᱴᱟᱭᱤᱯ ᱟᱹᱰᱤ ᱛᱟᱜᱽᱲᱟ ᱵᱮᱱᱟᱜᱼᱟ᱾ ᱛᱚ ᱱᱚᱣᱟ ᱫᱚ ᱟᱯᱮ ᱚᱱᱠᱟ ᱛᱟᱣᱟ ᱨᱮᱦᱚᱸ ᱯᱮ ᱵᱮᱱᱟᱣ ᱫᱟᱲᱮᱭᱟᱜᱼᱟ᱾ ᱟᱨ ᱡᱩᱫᱤ ᱱᱚᱱ ᱥᱴᱤᱠ ᱵᱟᱨᱛᱚᱱ ᱠᱚ ᱛᱟᱦᱮᱱᱟ, ᱱᱚᱱ ᱥᱴᱤᱠ ᱡᱟᱦᱟᱸ ᱠᱚᱲᱦᱟ ᱠᱚ ᱛᱟᱦᱮᱱᱟ, ᱱᱚᱱ ᱥᱴᱤᱠ ᱢᱟᱱᱮ ᱫᱚ ᱚᱱᱟ ᱨᱮᱫᱚ ᱥᱩᱱᱩᱢ ᱵᱟᱝ ᱞᱟᱜᱟᱜᱼᱟ, ᱵᱤᱱᱟᱹ ᱥᱩᱱᱩᱢ ᱛᱮᱦᱚᱸ ᱱᱚᱣᱟ ᱫᱚ ᱵᱮᱱᱟᱣ ᱜᱟᱱᱚᱜᱼᱟ᱾ ᱟᱫᱚ ᱱᱚᱣᱟ ᱢᱮᱲᱦᱮᱫ ᱨᱮᱱᱟᱜ ᱛᱟᱣᱟ ᱨᱮᱫᱚ ᱵᱟᱭ ᱜᱟᱱᱚᱜᱼᱟ ᱚᱱᱟ ᱫᱚ, ᱡᱩᱫᱤ ᱱᱚᱱ ᱥᱴᱤᱠ ᱵᱟᱞᱟ ᱛᱟᱦᱮᱱ ᱠᱷᱟᱱ ᱫᱚ ᱚᱱᱟ ᱨᱮ ᱜᱟᱱᱚᱜᱼᱟ᱾ ᱛᱚ ᱤᱧᱟᱹᱜ ᱢᱟ ᱚᱱᱠᱟᱱᱟᱜ ᱵᱟᱹᱪᱩᱜ ᱟᱱᱟ, ᱮᱱᱠᱷᱟᱱ ᱫᱚ ᱱᱚᱣᱟ ᱢᱮᱲᱦᱮᱫ ᱨᱮᱱᱟᱜ ᱛᱟᱣᱟ ᱨᱮᱜᱤᱧ ᱵᱮᱱᱟᱣᱮᱫ ᱠᱷᱟᱱ ᱦᱟᱞᱠᱟ ᱦᱟᱞᱠᱟ ᱥᱩᱱᱩᱢ ᱦᱚᱸ ᱞᱟᱜᱟᱣ ᱦᱩᱭᱩᱜ ᱠᱟᱱ ᱛᱤᱧᱟᱹ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱮ ᱯᱤᱴᱷᱟᱹ ᱢᱤᱫᱴᱮᱱ ᱟᱲᱟᱜ ᱟᱠᱟᱫ ᱚᱸᱰᱮ, ᱟᱨ ᱟᱹᱰᱤ ᱛᱟᱜᱽᱲᱟ ᱱᱚᱣᱟ ᱦᱚᱸ ᱱᱚᱜᱼᱚᱭ ᱵᱮᱱᱟᱜ ᱠᱟᱱᱟ ᱱᱟᱦᱟᱜ᱾ ᱧᱮᱞ ᱧᱟᱢ ᱫᱟᱲᱮᱭᱟᱜ ᱯᱮ, ᱥᱩᱨ ᱠᱷᱚᱱᱤᱧ ᱫᱮᱠᱷᱟᱣ ᱟᱯᱮ ᱠᱟᱱᱟ ᱱᱟᱦᱟᱜ ᱪᱮᱫ ᱞᱮᱠᱟ ᱱᱚᱣᱟ ᱨᱮ ᱚᱱᱠᱟ ᱵᱷᱩᱜᱟᱹᱜ ᱵᱷᱩᱜᱟᱹᱜ ᱫᱟᱱᱟ ᱫᱟᱱᱟ ᱟᱨ ᱮᱭᱟᱨ ᱵᱟᱵᱚᱞ ᱪᱮᱫ ᱞᱮᱠᱟ ᱧᱮᱞᱚᱜ ᱠᱟᱱᱟ ᱚᱸᱰᱮ᱾ ᱚᱱᱠᱟ ᱫᱚ ᱪᱷᱚᱨ ᱯᱤᱴᱷᱟᱹ ᱦᱚᱸ ᱱᱚᱝᱠᱟ ᱜᱮ ᱧᱮᱞᱚᱜᱼᱟ, ᱠᱤᱱᱛᱩ ᱪᱷᱚᱨ ᱯᱤᱴᱷᱟᱹ ᱟᱨ ᱱᱚᱣᱟ ᱨᱮᱫᱚ ᱟᱹᱰᱤ ᱚᱱᱛᱚᱨ ᱢᱮᱱᱟᱜᱼᱟ᱾ ᱵᱟᱝᱠᱷᱟᱱ ᱟᱯᱮ ᱢᱤᱫ ᱫᱷᱟᱣ ᱛᱮ ᱵᱟᱱᱟᱨ ᱵᱮᱱᱟᱣ ᱠᱟᱛᱮ ᱴᱨᱟᱭ ᱵᱤᱰᱟᱹᱣ ᱯᱮ ᱱᱟᱦᱟᱜ᱾ ᱱᱚᱣᱟ ᱫᱚ ᱪᱷᱚᱨ ᱯᱤᱴᱷᱟᱹ ᱞᱮᱠᱟ ᱵᱷᱟᱞᱮ ᱜᱮ ᱧᱮᱞᱚᱜ ᱠᱟᱱᱟ, ᱠᱤᱱᱛᱩ ᱚᱱᱟ ᱫᱚ ᱱᱟᱦᱟᱜ ᱵᱟᱝ ᱠᱟᱱᱟ᱾ ᱟᱨ ᱴᱮᱥᱴ ᱦᱚᱸ ᱵᱷᱤᱱᱟᱹ ᱜᱮᱭᱟ ᱟᱨ ᱠᱳᱣᱟᱞᱤᱴᱤ ᱦᱚᱸ ᱚᱱᱟ ᱠᱷᱚᱱ ᱵᱷᱤᱱᱟᱹ ᱜᱮ ᱵᱮᱱᱟᱜ ᱠᱟᱱᱟ᱾ ᱪᱮᱫᱟᱜ ᱥᱮ ᱦᱟᱱᱟ ᱫᱚ ᱪᱟᱣᱞᱮ ᱨᱮᱱᱟᱜ ᱦᱚᱞᱚᱝ ᱛᱮ ᱵᱮᱱᱟᱜᱼᱟ ᱟᱨ ᱱᱚᱣᱟ ᱫᱚ ᱥᱩᱡᱤ ᱛᱮ ᱵᱮᱱᱟᱜ ᱠᱟᱱᱟ᱾ ᱛᱚ ᱢᱤᱫ ᱯᱟᱥᱴᱟ ᱫᱚ ᱤᱥᱤᱱ ᱜᱚᱫ ᱟᱠᱟᱱᱟ, ᱫᱚᱥᱟᱨ ᱯᱟᱥᱴᱟ ᱦᱚᱸ ᱤᱥᱤᱱ ᱟᱠᱟᱱᱟ᱾ ᱟᱨ ᱱᱤᱛᱚᱜ ᱫᱚ ᱢᱚᱴᱟᱢᱩᱴᱤ ᱡᱷᱚᱛᱚ ᱫᱚ ᱱᱟᱦᱟᱜ ᱵᱟᱹᱧ ᱫᱮᱠᱷᱟᱣᱟᱫ ᱯᱮᱭᱟ, ᱢᱮᱱᱠᱷᱟᱱ ᱡᱷᱚᱛᱚ ᱵᱮᱱᱟᱣ ᱯᱩᱨᱟᱹᱣ ᱠᱟᱛᱮ ᱱᱚᱣᱟ ᱡᱟᱦᱟᱸᱧ ᱫᱮᱠᱷᱟᱣ ᱟᱯᱮ ᱠᱟᱱᱟ, ᱱᱚᱜᱼᱚᱭ ᱱᱚᱝᱠᱟ ᱱᱚᱝᱠᱟ ᱵᱷᱟᱵᱽᱛᱮ ᱵᱮᱱᱟᱣ ᱟᱠᱟᱱᱟ᱾ ᱟᱹᱰᱤ ᱪᱮᱦᱨᱟ ᱧᱮᱞᱚᱜ ᱠᱟᱱᱟ, ᱟᱹᱰᱤ ᱱᱚᱨᱚᱢ ᱜᱮ ᱢᱮᱱᱟᱜᱼᱟ, ᱟᱹᱰᱤ ᱢᱩᱞᱟᱭᱚᱢ ᱢᱮᱱᱟᱜᱼᱟ᱾ ᱱᱚᱝᱠᱟ ᱞᱟᱹᱴᱩᱢ ᱛᱮᱦᱚᱸ ᱟᱹᱰᱤ ᱛᱟᱜᱽᱲᱟ ᱞᱟᱹᱴᱩᱢᱚᱜ ᱠᱟᱱᱟ, ᱯᱞᱟᱥ ᱚᱱᱮ ᱮᱭᱟᱨ ᱵᱟᱵᱚᱞ ᱯᱮ ᱧᱮᱞ ᱫᱟᱲᱮᱭᱟᱜ ᱠᱟᱱᱟ, ᱵᱷᱩᱜᱟᱹᱜ ᱵᱷᱩᱜᱟᱹᱜ ᱥᱯᱚᱧᱡᱤ᱾ ᱟᱨ ᱵᱟᱨᱭᱟ ᱜᱟᱱ ᱡᱚᱢ ᱞᱮᱠᱷᱟᱱ ᱜᱮ ᱱᱚᱣᱟ ᱫᱚ ᱞᱟᱡ ᱠᱚ ᱵᱤ ᱜᱮ ᱵᱩᱡᱷᱟᱹᱣ ᱜᱚᱫᱚᱜᱼᱟ᱾ ᱛᱚ ᱪᱚᱞᱚ, ᱢᱚᱴᱟᱢᱩᱴᱤ ᱱᱤᱛᱚᱜ ᱡᱷᱚᱛᱚ ᱨᱮᱰᱤ ᱠᱟᱱᱟ᱾ ᱮᱱᱠᱷᱟᱱ ᱱᱤᱛᱚᱜ ᱫᱚ ᱡᱷᱚᱛᱚ ᱵᱮᱱᱟᱣ ᱪᱟᱵᱟ ᱦᱩᱭ ᱠᱟᱱᱟ, ᱡᱟᱦᱟᱸ ᱛᱤᱱᱟᱹᱜ ᱥᱤᱯᱤ ᱦᱩᱭ ᱞᱮᱱ ᱛᱟᱦᱮᱸᱜᱼᱟ᱾ ᱟᱨ ᱞᱟᱥᱴ ᱴᱟᱭᱤᱢ ᱨᱮ ᱨᱮᱸᱜᱮᱡ ᱦᱚᱸ ᱨᱮᱸᱜᱮᱡ ᱠᱟᱱᱟ, ᱱᱤᱛᱚᱜ ᱫᱚ ᱡᱚᱢ ᱥᱟᱱᱟ ᱠᱟᱱᱟ ᱧᱮᱞ ᱧᱮᱞ ᱛᱮ᱾ ᱮᱱᱠᱷᱟᱱ ᱪᱚᱞᱚ, ᱛᱚ ᱡᱚᱢ ᱵᱤᱰᱟᱹᱣ ᱦᱩᱭ ᱞᱮᱱ ᱜᱮ ᱪᱮᱫ ᱞᱮᱠᱟ ᱵᱮᱱᱟᱣ ᱠᱟᱱᱟ, ᱴᱮᱥᱴᱤ ᱫᱷᱟᱨᱟ ᱥᱮ ᱵᱟᱝᱟ᱾ ᱱᱚᱣᱟ ᱱᱟᱦᱟᱜ ᱪᱟᱴᱱᱤ ᱥᱟᱞᱟᱜ ᱡᱚᱢ ᱦᱩᱭᱩᱜ ᱠᱟᱱᱟ᱾ ᱟᱹᱰᱤ ᱛᱟᱜᱽᱲᱟ ᱵᱩᱡᱷᱟᱹᱜ ᱠᱟᱱᱟ᱾ ᱟᱯᱮ ᱡᱩᱫᱤ ᱡᱟᱦᱟᱸ ᱛᱤᱥ ᱯᱮ ᱵᱮᱱᱟᱣᱟ ᱚᱲᱟᱜ ᱨᱮ, ᱮᱱᱠᱷᱟᱱ ᱵᱮᱱᱟᱣ ᱵᱤᱰᱟᱹᱣ ᱯᱮ, ᱮᱱᱠᱷᱟᱱ ᱯᱮ ᱢᱤᱫ ᱫᱷᱟᱣ ᱯᱮ ᱡᱚᱢ ᱞᱮᱠᱷᱟᱱ ᱰᱮᱞᱤ ᱜᱮ ᱡᱚᱢ ᱥᱟᱱᱟ ᱯᱮᱭᱟ᱾ ᱟᱹᱰᱤ ᱛᱟᱜᱽᱲᱟ ᱵᱩᱡᱷᱟᱹᱜ ᱠᱟᱱᱟ, ᱱᱚᱨᱚᱢ ᱱᱚᱨᱚᱢ, ᱟᱹᱰᱤ ᱥᱚᱯᱷᱴ, ᱟᱹᱰᱤ ᱛᱟᱜᱽᱲᱟ ᱢᱩᱞᱟᱭᱚᱢ᱾ ᱪᱷᱚᱨ ᱯᱤᱴᱷᱟᱹ ᱠᱷᱚᱱ ᱫᱚ ᱵᱷᱤᱱᱟᱹ ᱜᱮ ᱵᱩᱡᱷᱟᱹᱜᱼᱟ ᱱᱚᱣᱟ ᱫᱚ᱾ ᱵᱷᱟᱞᱮ ᱧᱮᱞ ᱚᱱᱠᱟ ᱧᱮᱞᱚᱜ ᱠᱟᱱᱟ, ᱠᱤᱱᱛᱩ ᱪᱷᱚᱨ ᱯᱤᱴᱷᱟᱹ ᱫᱚ ᱵᱟᱝ ᱠᱟᱱᱟ᱾ ᱟᱹᱰᱤ ᱛᱟᱜᱽᱲᱟ ᱵᱩᱡᱷᱟᱹᱜ ᱠᱟᱱᱟ᱾ ᱢᱤᱫ ᱫᱷᱟᱣ ᱡᱚᱢ ᱞᱮᱠᱷᱟᱱ ᱦᱤᱲᱤᱧ ᱵᱟᱯᱮ ᱫᱟᱲᱮᱭᱟᱜᱼᱟ᱾ ᱮᱱᱠᱷᱟᱱ ᱢᱤᱫ ᱫᱷᱟᱣ ᱜᱟᱱ ᱡᱟᱹᱨᱩᱲ ᱟᱯᱮ ᱴᱨᱟᱭ ᱠᱟᱛᱮ ᱵᱮᱱᱟᱣ ᱵᱤᱰᱟᱹᱣ ᱯᱮ, ᱴᱨᱟᱭ ᱵᱤᱰᱟᱹᱣ ᱯᱮ ᱟᱨ ᱡᱚᱢ ᱵᱤᱰᱟᱹᱣ ᱯᱮ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱟᱨᱦᱚᱸ ᱧᱟᱯᱟᱢ ᱟᱵᱚᱱ ᱮᱴᱟᱜᱟᱜ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ᱾